ᱡᱚᱦᱟᱨ ᱜᱮ ᱥᱟᱱᱟᱢ ᱠᱚ᱾ ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ ᱮᱛᱚᱦᱚᱵ ᱠᱮᱜᱼᱟ ᱵᱚ ᱛᱮᱦᱮᱧ ᱨᱚᱱᱚᱲ ᱨᱮᱱᱟᱝ ᱟᱨ ᱢᱤᱫ ᱱᱟᱣᱟ ᱡᱚᱠᱷᱟ ᱵᱚᱱ ᱧᱮᱞᱟ ᱛᱮᱦᱮᱧ ᱫᱚ᱾ ᱟᱫᱚ ᱚᱱᱟ ᱫᱚ ᱪᱮᱫ? ᱵᱟᱝᱟ, ᱢᱩᱛᱟᱹᱱ, ᱢᱩᱛᱟᱹᱱ ᱟᱨ ᱠᱟᱱᱣᱟ ᱫᱚ ᱪᱮᱫ ᱥᱟᱹᱜᱟᱹᱭ ᱢᱮᱱᱟᱜᱼᱟ? ᱩᱱᱠᱤᱱᱟᱜ ᱥᱟᱹᱜᱟᱹᱭ ᱫᱚ ᱪᱮᱫ? ᱟᱨ ᱫᱮᱞᱟ ᱵᱚᱱ ᱧᱮᱞᱟ, ᱢᱩᱛᱟᱹᱱ ᱟᱨ ᱠᱟᱱᱣᱟ ᱫᱚ ᱪᱮᱫ ᱠᱚ ᱢᱮᱛᱟᱜ ᱠᱟᱱᱟ? ᱢᱩᱛᱟᱹᱱ ᱫᱚ ᱚᱠᱟ ᱠᱚ ᱢᱮᱛᱟᱜ ᱠᱟᱱᱟ? ᱟᱫᱚ ᱢᱟ ᱥᱟᱱᱟᱢ ᱠᱚ ᱟᱨᱦᱚᱸ ᱥᱟᱭ ᱥᱟᱭ ᱱᱮᱦᱚᱨ, ᱡᱟᱦᱟᱸᱭ ᱠᱚ ᱛᱮᱦᱮᱧ ᱜᱮᱵᱚᱱ ᱧᱮᱞᱮᱜᱼᱟ ᱱᱟᱣᱟ ᱜᱮ ᱱᱚᱣᱟ ᱪᱮᱱᱮᱞ, ᱟᱨ ᱵᱟᱝᱠᱷᱟᱱ ᱫᱚ ᱱᱚᱣᱟ ᱪᱮᱱᱮᱞ ᱵᱟᱵᱚ ᱥᱟᱵᱥᱠᱨᱟᱭᱤᱵ ᱩᱛᱟᱹᱨ ᱟᱠᱟᱜᱼᱟ, ᱢᱟ ᱟᱹᱰᱤ ᱛᱮ ᱟᱹᱰᱤ ᱞᱚᱜᱚᱱ ᱥᱟᱵᱥᱠᱨᱟᱭᱤᱵ ᱜᱚᱫ ᱢᱟ᱾ ᱤᱱᱟᱹ ᱫᱚ ᱱᱟᱣᱟ ᱱᱟᱣᱟ ᱟᱨᱦᱚᱸ ᱱᱚᱝᱠᱟ ᱵᱚᱱ ᱧᱮᱞᱟ, ᱡᱟᱦᱟᱸᱭ ᱠᱚ ᱩᱪᱷᱟᱹᱱᱚᱜᱼᱟ ᱥᱚᱸᱜᱮ ᱛᱮ ᱟᱵᱚ ᱵᱚ ᱵᱟᱲᱟᱭ ᱫᱟᱲᱮᱭᱟᱜᱼᱟ᱾ ᱟᱫᱚ ᱟᱨ ᱡᱚᱛᱚ ᱦᱚᱲᱟᱜ ᱢᱚᱱᱮ ᱨᱮ ᱚᱞ ᱪᱤᱠᱤ ᱨᱮᱱᱟᱝ ᱛᱤᱱᱟᱹᱜ ᱱᱟᱯᱟᱭ, ᱛᱤᱱᱟᱹᱜ ᱩᱭᱦᱟᱹᱨ ᱢᱮᱱᱟᱜᱼᱟ, ᱛᱤᱱᱟᱹᱜ ᱫᱩᱞᱟᱹᱲ ᱢᱮᱱᱟᱜᱼᱟ, ᱚᱸᱰᱮ ᱠᱷᱚᱱ ᱦᱚᱸ ᱵᱟᱲᱟᱭ ᱠᱚᱜᱼᱟ᱾ ᱢᱟ ᱮᱱᱠᱷᱟᱱ ᱧᱮᱞᱟᱵᱚᱱ ᱛᱮᱦᱮᱧ ᱫᱚ ᱢᱩᱛᱟᱹᱱ ᱟᱨ ᱠᱟᱱᱣᱟ᱾ ᱱᱚᱣᱟ ᱵᱚᱱ ᱧᱮᱞᱮᱜᱼᱟ᱾ ᱟᱫᱚ ᱢᱩᱛᱟᱹᱱ ᱢᱮᱱ ᱢᱟᱲᱟᱝ ᱨᱮ ᱱᱚᱣᱟ ᱞᱤᱧ ᱢᱮᱱᱟ, ᱟᱹᱭᱟᱹᱛ ᱱᱟᱹᱯᱤᱛ ᱛᱮ ᱱᱚᱣᱟ ᱢᱟᱲᱟᱝ ᱨᱮᱵᱚᱱ ᱧᱮᱞ ᱟᱠᱟᱫ ᱜᱮᱭᱟ, ᱵᱟᱲᱟᱭ ᱟᱠᱟᱫ ᱵᱚᱱ᱾ ᱟᱨ ᱮᱱ ᱨᱮᱦᱚᱸ ᱟᱨ ᱫᱷᱟᱣ ᱞᱤᱧ ᱢᱮᱱᱟ, ᱪᱮᱫᱠᱟ ᱱᱚᱣᱟ ᱨᱮ ᱛᱮᱦᱮᱧᱟᱜ ᱱᱚᱣᱟ ᱢᱩᱛᱟᱹᱱ ᱵᱟᱲᱟᱭ ᱢᱟᱲᱟᱝ ᱨᱮ ᱚᱱᱟ ᱟᱹᱭᱟᱹᱛ ᱱᱟᱹᱯᱤᱛ ᱟᱨᱚ ᱵᱟᱲᱟᱭ ᱫᱚᱨᱠᱟᱨ ᱟᱵᱚᱱ ᱠᱟᱱᱟ, ᱞᱟᱹᱠᱛᱤ ᱟᱵᱚᱱ ᱠᱟᱱᱟ᱾ ᱟᱨ ᱱᱚᱜᱼᱚᱭ ᱟᱹᱭᱟᱹᱛ ᱢᱮᱱ ᱞᱮᱠᱷᱟᱱ ᱫᱚ, ᱟᱹᱭᱟᱹᱛ ᱫᱚ ᱚᱠᱟ ᱵᱚᱱ ᱢᱮᱱᱮᱫᱼᱟ? ᱟᱹᱭᱟᱹᱛ ᱫᱚ ᱛᱤᱱᱟᱹᱜ ᱜᱚᱴᱟᱝ ᱟᱹᱲᱟᱹ ᱠᱚ, ᱵᱟᱝᱢᱟ ᱟᱹᱰᱤ ᱜᱚᱴᱟᱝ ᱟᱹᱲᱟᱹ ᱡᱚᱲᱟᱣ ᱢᱤᱫ ᱞᱮᱱᱠᱷᱟᱱ, ᱟᱹᱰᱤ ᱜᱚᱴᱟᱝ ᱟᱹᱲᱟᱹ ᱡᱚᱲᱟᱣ ᱢᱤᱫ ᱞᱮᱱᱠᱷᱟᱱ ᱟᱨ ᱚᱱᱟ ᱨᱮᱱᱟᱜ ᱢᱮᱱᱮᱛ ᱴᱷᱟᱹᱣᱠᱟᱹ ᱵᱟᱲᱟᱭ ᱧᱟᱢ ᱞᱮᱱᱠᱷᱟᱱ ᱫᱚ, ᱚᱱᱟ ᱫᱚ ᱟᱹᱭᱟᱹᱛ ᱵᱚᱱ ᱢᱮᱛᱟᱜ ᱠᱟᱱᱟ᱾ ᱚᱱᱟ ᱟᱹᱭᱟᱹᱛ ᱨᱮᱵᱚᱱ ᱞᱮᱠᱷᱟᱭᱮᱫᱼᱟ᱾ ᱪᱮᱫ ᱞᱮᱠᱟ? ᱟᱹᱰᱤ ᱜᱚᱴᱟᱝ ᱟᱹᱲᱟᱹ ᱡᱚᱲᱟᱣ ᱢᱤᱫ ᱠᱟᱛᱮᱫ ᱟᱡᱟᱜ ᱴᱷᱟᱹᱣᱠᱟᱹ ᱢᱮᱱᱮᱛ ᱵᱟᱲᱟᱭ ᱧᱟᱢ ᱞᱮᱱᱠᱷᱟᱱ ᱵᱟ ᱩᱨᱩᱢ ᱧᱟᱢ ᱞᱮᱱᱠᱷᱟᱱ, ᱚᱱᱟ ᱫᱚ ᱟᱹᱭᱟᱹᱛ ᱛᱮᱵᱚᱱ ᱞᱮᱠᱷᱟᱭᱟ, ᱵᱟᱝᱢᱟ ᱟᱹᱲᱟᱹ ᱵᱚᱱ ᱢᱮᱛᱟᱜᱼᱟ᱾ ᱚᱱᱠᱟ ᱦᱚᱸ ᱟᱹᱲᱟᱹ, ᱚᱱᱠᱟ ᱟᱹᱭᱟᱹᱛ ᱢᱮᱱᱟᱜᱼᱟ, ᱡᱟᱦᱟᱱᱟᱜ ᱟᱹᱲᱟᱹ ᱜᱮᱢ ᱫᱚᱦᱚ ᱜᱚᱫ ᱞᱮᱠᱷᱟᱱ, ᱡᱮᱢᱚᱱ ᱡᱚᱲᱟᱣ ᱢᱤᱫ ᱜᱚᱫ ᱞᱮᱠᱷᱟᱱ ᱫᱚ ᱪᱮᱫ ᱟᱹᱭᱟᱹᱛ ᱵᱚᱱ ᱢᱮᱛᱟᱜᱼᱟ, ᱚᱱᱠᱟ ᱫᱚ ᱵᱟᱝ᱾ ᱚᱱᱟ ᱫᱚ ᱟᱹᱰᱤ ᱜᱚᱴᱟᱝ ᱟᱹᱲᱟᱹ ᱡᱚᱲᱟᱣ ᱢᱤᱫ ᱠᱟᱛᱮᱫ ᱟᱡᱟᱜ ᱴᱷᱟᱹᱣᱠᱟᱹ ᱢᱮᱱᱮᱛ ᱵᱟᱰᱟᱭ ᱧᱟᱢ ᱞᱮᱱᱠᱷᱟᱱ ᱚᱱᱟ ᱫᱚ ᱟᱹᱭᱟᱹᱛ ᱢᱮᱱᱛᱮ ᱵᱚ ᱞᱮᱠᱷᱟᱭᱟ᱾ ᱟᱫᱚ ᱱᱚᱰᱮ ᱫᱚ ᱱᱚᱣᱟ ᱟᱹᱭᱟᱹᱛ ᱫᱚ ᱱᱚᱝᱠᱟᱱᱟᱜ ᱠᱟᱱᱟ, ᱚᱸᱰᱮ ᱫᱚ ᱡᱚᱛᱚ ᱟᱹᱭᱟᱹᱛ ᱨᱮᱜᱮ ᱵᱟᱨᱭᱟ ᱡᱤᱱᱤᱥ ᱢᱮᱱᱟᱜᱼᱟ᱾ ᱚᱱᱟ ᱵᱟᱨᱭᱟ ᱫᱚ ᱚᱠᱟ? ᱢᱤᱫᱴᱟᱝ ᱫᱚ ᱦᱩᱭᱩᱜ ᱠᱟᱱᱟ ᱢᱩᱛᱟᱹᱱ ᱟᱨ ᱢᱤᱫᱴᱟᱝ ᱫᱚ ᱠᱟᱱᱣᱟ᱾ ᱡᱚᱛᱚ ᱟᱹᱭᱟᱹᱛ ᱨᱮᱜᱮ ᱢᱮᱱᱟᱜᱼᱟ ᱢᱤᱫᱴᱟᱝ ᱢᱩᱛᱟᱹᱱ ᱟᱨ ᱠᱟᱱᱣᱟ᱾ ᱟᱫᱚ ᱱᱚᱰᱮ ᱫᱚ ᱢᱩᱛᱟᱹᱱ ᱫᱚ ᱚᱠᱟ ᱵᱚ ᱢᱮᱛᱟᱜᱼᱟ? ᱱᱚᱣᱟ ᱢᱩᱛᱟᱹᱱ ᱫᱚ ᱢᱮᱛᱟᱜ ᱠᱟᱱᱟ ᱡᱟᱦᱟᱸ ᱱᱟᱦᱟᱜ ᱠᱟᱹᱢᱤ, ᱡᱟᱦᱟᱸᱭ ᱠᱟᱹᱢᱤᱭᱤᱡ ᱱᱟᱦᱟᱜ, ᱩᱱᱤ ᱫᱚ ᱢᱩᱛᱟᱹᱱ ᱵᱚ ᱢᱮᱛᱟᱭᱟ᱾ ᱟᱨ ᱠᱟᱹᱢᱤ ᱛᱮᱫ ᱫᱚ ᱱᱟᱦᱟᱜ ᱠᱟᱨᱱᱟᱣᱟ ᱵᱚ ᱢᱮᱛᱟᱜ ᱠᱟᱱᱟ᱾ ᱱᱚᱣᱟ ᱢᱟ ᱠᱟᱨᱱᱟᱣᱟ ᱵᱚ ᱵᱟᱲᱟᱭ ᱟᱠᱟᱫ ᱜᱮᱭᱟ᱾ ᱟᱫᱚ ᱮᱱᱛᱮ ᱨᱮᱦᱚᱸ ᱜᱮ ᱱᱚᱰᱮ ᱪᱮᱫ ᱞᱮᱠᱟ ᱟᱡᱟᱜ ᱥᱟᱹᱜᱟᱹᱭ ᱡᱚᱲᱟᱣ ᱢᱮᱱᱟᱜᱼᱟ, ᱚᱱᱟ ᱵᱚᱱ ᱵᱟᱲᱟᱭ ᱠᱟᱱᱟ᱾ ᱡᱮ ᱠᱟᱹᱢᱤ ᱱᱟᱦᱟᱜ, ᱡᱟᱦᱟᱸᱭ ᱠᱟᱹᱢᱤ, ᱩᱱᱤ ᱫᱚ ᱢᱩᱛᱟᱹᱱ, ᱢᱩᱛᱟᱹᱱ ᱠᱟᱱᱛᱮ ᱚᱱᱟ ᱫᱚ ᱢᱩᱛᱟᱹᱱ ᱵᱚ ᱢᱮᱛᱟᱭᱟ᱾ ᱟᱨ ᱡᱟᱦᱟᱸᱭ ᱠᱟᱹᱢᱤ ᱫᱚ ᱱᱟᱦᱟᱜ ᱫᱚ ᱠᱟᱱᱣᱟ ᱵᱚ ᱢᱮᱛᱟᱭᱟ᱾ ᱟᱵᱚ ᱧᱮᱞ ᱱᱚᱰᱮ ᱢᱤᱫᱴᱟᱝ ᱵᱚᱱ ᱧᱮᱞ ᱞᱮᱠᱷᱟᱱ ᱵᱚ ᱴᱷᱟᱹᱣᱠᱟᱹᱜᱼᱟ, ᱫᱟᱜ ᱞᱤᱸᱜᱤᱱ ᱠᱟᱱᱟ, ᱫᱟᱜ ᱞᱤᱸᱜᱤᱱ ᱠᱟᱱᱟ᱾ ᱱᱚᱰᱮ ᱫᱚ ᱱᱚᱣᱟ ᱟᱹᱭᱟᱹᱛ ᱨᱮᱫᱚ ᱫᱟᱜ ᱫᱚ ᱵᱚᱱ ᱢᱮᱛᱟᱜ ᱠᱟᱱᱟ ᱪᱮᱫ? ᱫᱟᱜ ᱫᱚ ᱱᱚᱰᱮ ᱫᱚ ᱢᱩᱛᱟᱹᱱ᱾ ᱞᱤᱸᱜᱤᱱ ᱠᱟᱱᱟ ᱫᱚ ᱠᱟᱱᱣᱟ᱾ ᱟᱨ ᱢᱤᱫᱴᱟᱝ ᱵᱚᱱ ᱧᱮᱞᱟ, ᱵᱟᱱᱟᱭ ᱫᱟᱨᱟᱭ ᱠᱟᱱᱟ᱾ ᱵᱟᱱᱟ, ᱵᱟᱱᱟ ᱫᱚ ᱱᱟᱦᱟᱜ ᱢᱩᱛᱟᱹᱱ, ᱵᱟᱱᱟ ᱫᱚ ᱢᱩᱛᱟᱹᱱ, ᱟᱨ ᱫᱟᱨᱟᱭ ᱠᱟᱱᱟ ᱫᱚ ᱠᱟᱱᱣᱟ᱾ ᱟᱨ ᱢᱤᱫᱴᱟᱝ ᱵᱚᱱ ᱧᱮᱞᱟ, ᱦᱚᱭ ᱦᱤᱡᱩᱜ ᱠᱟᱱᱟ, ᱦᱚᱭ ᱦᱤᱡᱩᱜ ᱠᱟᱱᱟ᱾ ᱦᱚᱭ ᱫᱚ ᱢᱩᱛᱟᱹᱱ ᱵᱚ ᱞᱮᱠᱷᱟᱭᱟ, ᱢᱩᱛᱟᱹᱱ ᱢᱮᱱᱛᱮ ᱵᱚ ᱧᱩᱛᱩᱢᱟᱜᱼᱟ᱾ ᱟᱨ ᱦᱤᱡᱩᱜ ᱠᱟᱱᱟ ᱫᱚ ᱠᱟᱱᱣᱟ᱾ ᱟᱨ ᱱᱚᱜᱼᱚᱭ ᱯᱟᱞᱮ ᱵᱩᱡᱷᱟᱹᱣ ᱠᱮᱜᱼᱟ ᱵᱚᱱ ᱱᱚᱣᱟ ᱫᱚ ᱢᱩᱛᱟᱹᱱ ᱚᱠᱟ ᱠᱟᱱᱟ ᱟᱨ ᱠᱟᱱᱣᱟ ᱚᱠᱟ ᱠᱟᱱᱟ᱾ ᱢᱩᱛᱟᱹᱱ ᱫᱚ ᱱᱟᱦᱟᱜ ᱚᱱᱮ ᱵᱚᱱ ᱢᱮᱱᱮᱜᱼᱟ ᱠᱟᱹᱢᱤ, ᱠᱟᱹᱢᱤ ᱠᱟᱱᱟᱭ᱾ ᱟᱨ ᱪᱮᱫ ᱛᱮᱫ ᱠᱟᱹᱢᱤ ᱠᱟᱱᱟ, ᱚᱱᱟ ᱫᱚᱵᱚᱱ ᱠᱟᱱᱚ ᱵᱚᱱ ᱢᱮᱱᱮᱜᱼᱟ᱾ ᱱᱚᱜᱼᱚ ᱱᱚᱝᱠᱟ ᱱᱟᱦᱟᱜ ᱡᱚᱛᱚ ᱟᱹᱭᱟᱹᱛ ᱨᱮᱜᱮ ᱢᱩᱛᱟᱹᱱ ᱟᱨ ᱠᱟᱱᱣᱟ ᱫᱚ ᱢᱮᱱᱟᱜᱼᱟ᱾ ᱟᱫᱚ ᱱᱚᱜᱼᱚᱭ ᱡᱟᱦᱟᱸ ᱨᱮ ᱢᱩᱛᱟᱹᱱ ᱢᱮᱱᱟᱜᱼᱟ, ᱚᱸᱰᱮ ᱠᱟᱱᱣᱟ ᱢᱮᱱᱟᱜᱼᱟ, ᱡᱟᱦᱟᱸ ᱨᱮ ᱠᱟᱱᱣᱟ ᱢᱮᱱᱟᱜᱼᱟ, ᱚᱸᱰᱮ ᱫᱚ ᱢᱩᱛᱟᱹᱱ ᱢᱮᱱᱟᱜᱼᱟ᱾ ᱟᱫᱚ ᱱᱚᱜᱼᱚ ᱱᱚᱝᱠᱟ ᱢᱩᱛᱟᱹᱱ ᱟᱨ ᱠᱟᱱᱣᱟ ᱫᱚ ᱟᱹᱠᱤᱱ ᱫᱚ ᱟᱹᱰᱤ ᱛᱮᱫ ᱜᱮ ᱟᱹᱠᱤᱱᱟᱜ ᱛᱚᱯᱚᱞ ᱛᱮᱠᱤᱱ ᱢᱮᱱᱟᱜᱼᱟ᱾ ᱡᱟᱦᱟᱸ ᱞᱮᱠᱟ ᱢᱩᱛᱟᱹᱱ ᱵᱟᱝᱠᱷᱟᱱ ᱫᱚ ᱠᱟᱱᱣᱟ ᱵᱟᱹᱱᱩᱜᱼᱟ, ᱠᱟᱱᱣᱟ ᱵᱟᱝᱠᱷᱟᱱ ᱢᱩᱛᱟᱹᱱ ᱵᱟᱹᱱᱩᱜᱼᱟ᱾ ᱟᱫᱚ ᱟᱹᱠᱤᱱᱟᱜ ᱥᱟᱹᱜᱟᱹᱭ ᱫᱚ, ᱟᱹᱠᱤᱱ ᱡᱟᱦᱟᱸ ᱱᱟᱦᱟᱜ ᱛᱚᱯᱚᱞ ᱛᱟᱹᱠᱤᱱ ᱢᱮᱱᱟᱜᱼᱟ, ᱢᱩᱛᱟᱹᱱ ᱟᱨ ᱠᱟᱱᱣᱟ ᱦᱟᱸᱜ ᱢᱤᱫᱴᱟᱝ ᱟᱹᱭᱟᱹᱛ ᱨᱮ ᱡᱟᱦᱟᱸ ᱛᱚᱯᱚᱞ ᱢᱮᱱᱟᱜᱼᱟ, ᱚᱱᱟ ᱛᱚᱯᱚᱞ ᱜᱮ ᱱᱟᱦᱟᱜ ᱵᱚ ᱢᱮᱱᱮᱜᱼᱟ ᱟᱹᱠᱤᱱᱟᱜ ᱥᱟᱹᱜᱟᱹᱭ᱾ ᱚᱸᱰᱮ ᱜᱮ ᱱᱟᱦᱟᱜ ᱠᱚ ᱢᱮᱛᱟᱜ ᱠᱟᱱᱟ ᱢᱩᱛᱟᱹᱱ ᱟᱨ ᱠᱟᱱᱣᱟ ᱦᱟᱸᱜ ᱥᱟᱹᱜᱟᱹᱭ ᱫᱚ ᱱᱚᱜᱼᱚ ᱱᱚᱣᱟ ᱵᱚ ᱢᱮᱱᱮᱜᱼᱟ᱾ ᱟᱫᱚ ᱱᱚᱜᱼᱚ ᱱᱚᱝᱠᱟᱱᱟᱜ ᱱᱚᱜᱼᱚᱭ ᱢᱤᱫᱴᱟᱝ ᱟᱹᱭᱟᱹᱛ ᱨᱮ ᱛᱤᱱ ᱥᱚᱠᱛᱚ ᱵᱟ ᱛᱤᱱ ᱟᱸᱴ ᱛᱮᱫ ᱞᱟᱹᱠᱛᱤ ᱟᱠᱟᱱᱟ, ᱚᱱᱟ ᱫᱚ ᱱᱚᱰᱮ ᱵᱚᱱ ᱧᱮᱞ ᱠᱮᱜᱼᱟ᱾ ᱟᱨ ᱡᱚᱛᱚ ᱟᱹᱭᱟᱹᱛ ᱨᱮᱜᱮ ᱢᱩᱛᱟᱹᱱ ᱢᱮᱱᱟᱜᱼᱟ, ᱠᱟᱱᱣᱟ ᱢᱮᱱᱟᱜᱼᱟ, ᱚᱱᱟ ᱵᱚ ᱵᱟᱲᱟᱭ ᱠᱮᱜᱼᱟ᱾ ᱟᱫᱚ ᱱᱚᱣᱟ ᱫᱚ, ᱱᱚᱣᱟ ᱠᱷᱟᱹᱛᱤᱨ ᱡᱟᱦᱟᱱᱟᱜ ᱫᱚ ᱵᱟᱭ ᱞᱟᱜᱟᱛᱚᱜᱼᱟ᱾ ᱱᱚᱣᱟ ᱫᱚ ᱱᱚᱜᱼᱚᱭ ᱨᱚᱱᱚᱲ ᱨᱮ, ᱨᱚᱱᱚᱲ ᱞᱮᱠᱟ ᱛᱮᱫᱚ ᱟᱵᱚ ᱱᱚᱣᱟ ᱫᱚ ᱵᱟᱲᱟᱭ ᱫᱚ ᱟᱹᱰᱤ ᱛᱮᱫ ᱜᱮ ᱞᱟᱹᱠᱛᱤᱭᱟᱱ ᱡᱤᱱᱤᱥ ᱠᱟᱱᱟ᱾ ᱚᱱᱟᱛᱮ ᱱᱚᱣᱟ ᱨᱚᱱᱚᱲ ᱱᱟᱹᱯᱤᱛ ᱨᱮ ᱨᱚᱱᱚᱲ ᱟᱨᱦᱚᱸ ᱢᱟᱲᱟᱝ ᱥᱮᱫ ᱪᱮᱫᱚᱜ ᱞᱟᱹᱜᱤᱫ ᱠᱷᱟᱱ ᱱᱚᱣᱟ ᱠᱚᱫᱚ ᱟᱹᱰᱤ ᱛᱮᱫ ᱜᱮ ᱞᱟᱹᱠᱛᱤᱭᱟᱱ ᱡᱤᱱᱤᱥ᱾ ᱟᱫᱚ ᱢᱟ ᱱᱚᱝᱠᱟ ᱜᱮ ᱛᱟᱺᱜᱤ ᱛᱟᱲᱟᱜ ᱛᱟᱦᱮᱱ ᱢᱟ, ᱟᱨᱦᱚᱸ ᱱᱟᱣᱟ ᱱᱟᱣᱟ ᱵᱚ ᱩᱪᱷᱟᱹᱱᱟ᱾ ᱨᱚᱱᱚᱲ ᱨᱮᱱᱟᱝ ᱟᱨᱦᱚᱸ ᱱᱚᱝᱠᱟ ᱜᱮ ᱱᱟᱣᱟ ᱱᱟᱣᱟ ᱵᱚ ᱛᱟᱺᱜᱤ ᱛᱟᱲᱟᱜ ᱨᱮᱵᱚ ᱛᱟᱦᱮᱱ ᱢᱟ᱾ ᱢᱟ ᱮᱱᱠᱷᱟᱱ ᱛᱮᱦᱮᱧ ᱫᱚᱵᱚᱱ ᱱᱤᱱᱟᱹᱜ ᱨᱮᱵᱚ ᱢᱩᱪᱟᱹᱫᱟ᱾